ᱱᱤᱭᱟᱹ ᱠᱟᱭᱨᱟ, ᱱᱤᱭᱟᱹ ᱡᱩᱫᱤ ᱠᱚᱢᱮᱱᱴ ᱨᱮ ᱡᱩᱫᱤ ᱯᱮ ᱞᱟᱹᱭ ᱫᱟᱲᱮᱭᱟᱜᱼᱟ ᱵᱟᱝ᱾ ᱤᱧᱟᱹᱜ ᱠᱚᱞᱟ ᱠᱟᱱᱟ, ᱦᱟᱛᱟᱣ᱾ ᱥᱚᱵ ᱥᱚᱢᱚᱭ ᱜᱮ ᱢᱮᱱᱫᱟ ᱠᱚᱞᱟ ᱯᱮ ᱠᱟᱱᱟ, ᱠᱚᱞᱟ ᱯᱮ ᱠᱟᱱᱟ, ᱤᱧᱟᱹᱜ ᱠᱚᱞᱟ ᱠᱟᱱᱟ, ᱦᱟᱛᱟᱣ ᱠᱤ ᱞᱟᱹᱭ ᱢᱮ, ᱱᱤᱛᱚᱜ ᱜᱮ ᱮᱢ ᱦᱚᱴᱚ ᱟᱢᱟ᱾ बड़ा हरामी हो बेटा। ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱤ ᱡᱚᱛᱚ ᱦᱚᱲ ᱱᱟᱯᱟᱭ ᱜᱮ ᱦᱮᱱᱟᱜ ᱟᱠᱟᱫ ᱯᱮᱭᱟ᱾ ᱤᱧ ᱯᱮ ᱧᱮᱞ ᱞᱮᱱᱠᱷᱟᱱ ᱯᱷᱨᱤ ᱯᱷᱟᱭᱟᱨ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱪᱷᱟᱴᱯᱟᱠᱚᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱛᱮᱦᱮᱧᱟᱜ ᱵᱷᱤᱰᱤᱭᱳ ᱨᱮᱫᱚ ᱠᱚ ᱯᱟᱜᱽᱞᱤ ᱠᱩᱲᱤ ᱠᱤ ᱵᱚᱱ ᱨᱳᱥᱴᱤᱭᱟ, ᱢᱟᱱᱮ ᱱᱩᱭ ᱫᱚ ᱮᱢᱚᱱ ᱵᱷᱤᱰᱤᱭᱳ ᱟᱹᱜᱩᱭ ᱛᱟᱦᱮᱱᱟ ᱵᱟᱝ, ᱢᱟᱱᱮ ᱢᱟᱛᱷᱟ ᱥᱩᱫᱽᱫᱷᱟᱹᱭ ᱠᱷᱟᱨᱟᱯ ᱛᱟᱢᱟ᱾ ᱱᱩᱭ ᱡᱩᱫᱤ ᱵᱟᱢ ᱨᱳᱥᱴᱤᱭᱟ ᱵᱟᱝ, ᱢᱟᱱᱮ ᱢᱚᱱ ᱜᱮ ᱵᱟᱝ ᱥᱟᱱᱛᱤᱜ ᱛᱟᱢᱟ, ᱚᱱᱠᱟᱱᱟᱜ ᱵᱷᱤᱰᱤᱭᱳ ᱟᱹᱜᱩᱭᱟ, ᱵᱷᱤᱰᱤᱭᱳᱢ ᱧᱮᱞ ᱠᱷᱟᱱ᱾ ᱛᱚ ᱪᱚᱞᱚ ᱟᱨ ᱵᱮᱥᱤ ᱵᱟᱝ ᱪᱷᱟᱴᱯᱟᱠᱚᱢ ᱠᱟᱛᱮ ᱛᱮᱦᱮᱧ ᱫᱚ ᱱᱩᱭ ᱯᱟᱜᱽᱞᱤ ᱠᱩᱲᱤ ᱜᱮ ᱱᱤᱭᱮ ᱜᱮ ᱠᱷᱮᱞᱟ ᱦᱩᱭᱩᱜᱼᱟ᱾ আসো খেলবো। ᱟᱪᱪᱷᱟ, ᱰᱤᱝᱨᱟᱹ ᱠᱚᱲᱟ ᱠᱚ, ᱟᱪᱪᱷᱟ, ᱟᱯᱮ ᱫᱚ ᱞᱟᱡᱟᱣ ᱥᱚᱨᱚᱢ ᱫᱚ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱞᱟᱹᱭ ᱯᱮᱥᱮ᱾ ᱠᱚᱲᱟ ᱠᱚᱫᱚ ᱠᱚ ᱪᱤᱠᱟ ᱠᱮᱫ ᱢᱮᱭᱟ ᱱᱟ? ᱚᱠᱚᱭ ᱠᱚ ᱱᱩᱭ ᱫᱚᱯᱮ ᱰᱤᱥᱴᱟᱵ ᱮ ᱠᱟᱱᱟ? ᱱᱩᱭ ᱰᱤᱥᱴᱟᱵ ᱠᱷᱚᱡ ᱵᱚᱨᱚᱝ ᱟᱯᱮ ᱯᱩᱴᱷᱤ ᱢᱟᱨᱟᱣ ᱫᱚ ᱚᱱᱟ ᱵᱚᱨᱚᱝ ᱵᱚᱦᱩᱛ ᱵᱷᱟᱹᱞᱤ᱾ ᱱᱩᱭ ᱚᱠᱚᱭ ᱤᱭᱟᱹᱭ ᱠᱟᱱᱟ, ᱯᱟᱹᱨᱤᱥ ᱮᱱᱮᱡ ᱠᱟᱱᱟᱭ, ᱛᱤᱱᱟᱹᱜ ᱦᱚᱲ ᱴᱷᱮᱱ ᱪᱚᱭ ᱯᱚᱠᱟᱴ ᱦᱚᱪᱚ ᱟᱠᱟᱫ, ᱥᱤᱲᱤᱡ ᱪᱟᱵᱟ ᱟᱠᱟᱫ ᱛᱟᱭᱟ ᱠᱚ ᱡᱟᱹᱱᱤᱡ ᱮᱠᱫᱚᱢ᱾ ᱚᱸᱰᱮ ᱡᱟᱹᱱᱤᱡ ᱚᱱᱟ ᱜᱟᱰᱟ ᱡᱟᱹᱱᱤᱡ ᱠᱚ ᱞᱚᱥᱚᱫ ᱪᱟᱵᱟ ᱟᱠᱟᱫᱟ᱾ ᱱᱩᱭ ᱯᱮ ᱯᱟᱹᱨᱤᱥ ᱮᱱᱮᱡ ᱠᱟᱱᱟ, ᱪᱷᱤ, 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 ᱪᱷᱤ᱾ ᱱᱤᱝᱠᱟᱱ ᱟᱯᱮ ᱞᱮᱠᱟᱱ ᱱᱤᱨᱞᱚᱡᱽᱡᱚ ᱦᱚᱲ ᱵᱟᱹᱱᱩᱜ ᱠᱚᱣᱟ᱾ ᱱᱩᱭ ᱠᱷᱚᱡ ᱫᱚ ᱵᱚᱨᱚᱝ ᱦᱟᱱᱮ ᱤᱭᱟᱹ ᱪᱟᱞᱟᱜ ᱯᱮ, ᱡᱟᱦᱟᱸ ᱴᱷᱮᱡ ᱠᱚ ᱱᱟᱝᱠᱟ ᱦᱚᱪᱚᱜ ᱛᱟᱦᱮᱱ, ᱚᱱᱟ ᱵᱚᱨᱚᱝ ᱵᱷᱟᱹᱞᱤ ᱥᱟᱯᱷᱟ ᱯᱮ ᱧᱟᱢᱟ ᱱᱩᱭᱟᱜ ᱠᱷᱚᱡ ᱫᱚ᱾ ᱵᱚᱞᱮᱱ ᱠᱤ? ᱤᱧ ᱠᱚᱢᱮᱱᱴ ᱨᱮᱠᱚ ᱮᱢᱚᱱ ᱠᱚ ᱪᱤᱴᱤ ᱦᱚᱴᱚ ᱠᱟᱜ, ᱮᱢᱚᱱ ᱠᱚ ᱪᱤᱴᱤ ᱦᱚᱴᱚ ᱠᱟᱜ᱾ ᱳ ᱦᱳ ᱦᱳ ᱦᱳ, ᱟᱢᱟᱜ ᱤᱭᱟᱹ ᱨᱮᱠᱚ ᱤᱡ ᱦᱚᱴᱚ ᱠᱟᱜ ᱠᱟᱱᱟ, ᱠᱚᱢᱮᱱᱴ ᱵᱚᱠᱥ ᱨᱮᱠᱚ ᱪᱤᱲᱤ ᱦᱚᱴᱚ ᱠᱟᱜ ᱠᱟᱱᱟ᱾ ᱟᱨ ᱟᱢ ᱡᱮ ᱚᱱᱟ ᱤᱭᱟᱹ ᱤᱱᱥᱴᱟᱜᱨᱟᱢ ᱨᱮ ᱦᱮᱡ ᱠᱟᱛᱮᱢ ᱪᱤᱲᱤ ᱨᱮ, ᱚᱱᱟ ᱫᱚ ᱵᱟᱢ ᱞᱮᱠᱷᱟᱭᱮᱫᱟ ᱵᱟᱝ? ᱟᱢ ᱤᱱᱥᱴᱟᱜᱨᱟᱢ ᱨᱮ ᱦᱮᱡ ᱠᱟᱛᱮᱢ ᱪᱤᱲᱤ ᱨᱮ ᱛᱮᱜᱮ ᱛᱚ ᱟᱢᱟᱜ ᱠᱚᱢᱮᱱᱴ ᱵᱚᱠᱥ ᱨᱮᱫᱚ ᱠᱚ ᱪᱤᱲᱤ ᱨᱮᱫᱟ ᱦᱚᱲ ᱫᱚ᱾ কথাটা ঠিকই বলেছেন। ᱟᱢ ᱡᱩᱫᱤ ᱤᱱᱥᱴᱟᱜᱨᱟᱢ ᱨᱮ ᱦᱮᱡ ᱠᱟᱛᱮ ᱵᱷᱟᱹᱞᱤ ᱵᱷᱟᱹᱞᱤ ᱵᱷᱤᱰᱤᱭᱳᱢ ᱡᱩᱛ ᱠᱮᱭᱟ, ᱛᱟᱦᱞᱮ ᱚᱠᱚᱭ ᱜᱮ ᱵᱟᱝ ᱠᱚᱢᱮᱱᱴ ᱵᱚᱠᱥ ᱨᱮᱫᱚ ᱵᱟᱝ ᱠᱚ ᱪᱤᱲᱤᱨ ᱠᱮᱭᱟ, ᱵᱩᱡᱽ ᱠᱮᱫᱟᱢ? ᱟᱢ ᱵᱷᱟᱹᱞᱤ ᱵᱷᱟᱹᱞᱤ ᱵᱷᱤᱰᱤᱭᱳᱢ ᱡᱩᱛᱟ, ᱛᱚᱵᱮ ᱛᱚ ᱵᱷᱟᱹᱞᱤ ᱵᱷᱟᱹᱞᱤ ᱠᱚᱢᱮᱱᱴ ᱮᱢ ᱧᱟᱢᱟ᱾ ᱟᱢ ᱦᱚᱸ ᱤᱱᱥᱴᱟᱜᱨᱟᱢ ᱨᱮᱢ ᱪᱤᱲᱤᱨ ᱮᱫᱟ, ᱛᱚᱵᱮ ᱛᱚ ᱟᱢᱟᱜ ᱠᱚᱢᱮᱱᱴ ᱵᱚᱠᱥ ᱨᱮᱫᱚ ᱦᱚᱲ ᱫᱚᱠᱚ ᱪᱤᱲᱤᱨ ᱮᱫᱟ᱾ ᱯᱷᱟᱞᱛᱩ ᱯᱷᱟᱞᱛᱩ ᱫᱚᱠᱚ ᱪᱤᱲᱤᱨᱟ ᱠᱤ? ᱡᱮᱢᱚᱱ ᱠᱚᱨᱢᱚ ᱛᱮᱢᱚᱱ ᱯᱷᱚᱞ᱾ ᱟᱢ ᱦᱮᱡ ᱠᱟᱛᱮ ᱤᱱᱥᱴᱟᱜᱨᱟᱢ ᱨᱮᱢ ᱪᱤᱲᱤᱨ ᱮᱫᱟ, ᱥᱮᱨᱚᱠᱚᱢ ᱦᱚᱸ ᱠᱚᱢᱮᱱᱴ ᱵᱚᱠᱥ ᱨᱮᱠᱚ ᱪᱤᱲᱤᱨᱟᱢ ᱠᱟᱱᱟ᱾ ᱥᱤᱢᱯᱤᱞ ᱠᱟᱛᱷᱟ, ᱱᱚᱣᱟ ᱫᱚ ᱨᱟᱸᱜᱟᱜ ᱨᱮᱭᱟᱜ ᱫᱚ ᱠᱳᱱᱳ ᱠᱟᱛᱷᱟ ᱵᱟᱝ ᱠᱟᱱᱟ᱾ নিঃসন্দেহে তুই ঠিক কথা বলেছিস। ᱚᱥᱩᱵᱤᱫᱷᱟ, ᱟᱢ ᱫᱚ ᱪᱤᱞᱤ ᱦᱚᱸ ᱵᱟᱠᱚ ᱠᱩᱥᱤᱢᱟ᱾ ᱴᱷᱤᱠ ᱜᱮᱛᱚ ᱠᱚ ᱢᱮᱛᱟᱢ ᱠᱟᱱᱟ, ᱟᱢ ᱞᱮᱠᱟᱱ ᱟᱹᱭᱢᱟᱹᱭ ᱫᱚ ᱡᱟᱦᱟᱸᱭ ᱦᱮᱨᱮᱞ ᱞᱮᱠᱟᱭ ᱨᱚᱲᱟ, ᱩᱱᱤ ᱫᱚ ᱱᱟ ᱚᱠᱚᱭ ᱠᱩᱥᱤᱣᱟᱭᱟ? ᱚᱠᱚᱭ ᱵᱟᱝ ᱠᱚ ᱠᱩᱥᱤᱭᱟᱠᱚᱣᱟ, ᱚᱠᱚᱭ ᱵᱟᱝ ᱚᱱᱠᱟᱱ ᱠᱩᱲᱤ ᱫᱚ ᱚᱠᱚᱭ ᱵᱟᱝ ᱠᱚ ᱠᱩᱥᱤᱭᱟᱠᱚᱣᱟ᱾ ᱱᱮᱛᱟᱨ ᱨᱮᱱ ᱠᱚᱲᱟ ᱫᱚ ᱠᱟᱹᱴᱤᱡ ᱡᱟᱦᱟᱸᱭ ᱢᱚᱡᱽ ᱜᱮ ᱧᱮᱞᱚᱜ ᱠᱟᱱᱟᱭ, ᱛᱷᱚᱲᱟ ᱥᱚᱝᱥᱠᱟᱨ ᱵᱷᱟᱹᱞᱤ ᱜᱮᱛᱟᱭ, ᱩᱱᱤ ᱠᱩᱲᱤ ᱜᱮᱠᱚ ᱤᱭᱟᱹᱭᱮ ᱠᱟᱱᱟ, ᱵᱟᱯᱞᱟᱭᱮ ᱠᱟᱱᱟ ᱠᱚ᱾ ᱟᱢᱟᱜ ᱡᱟᱦᱟᱸ ᱠᱮᱨᱮᱠᱴᱟᱨ ᱛᱟᱢ, ᱟᱢ ᱫᱚ ᱩᱱᱤᱭᱟᱜ ᱫᱷᱟᱨᱮ ᱯᱟᱥᱮ ᱨᱮᱦᱚᱸ ᱡᱟᱹᱱᱤᱡ ᱵᱟᱝ ᱠᱚ ᱤᱭᱟᱹ ᱦᱚᱪᱚ ᱟᱢᱟ, ᱛᱤᱸᱜᱩ ᱦᱚᱪᱚ ᱟᱢᱟ, ᱠᱚᱲᱟ ᱜᱤᱫᱽᱨᱟᱹ ᱫᱷᱟᱨᱮ ᱯᱟᱥᱮ ᱨᱮ ᱡᱟᱹᱱᱤᱡ ᱵᱟᱝ ᱠᱚ ᱛᱤᱸᱜᱩ ᱦᱚᱪᱚ ᱟᱢᱟ᱾ ᱠᱷᱩᱵ ᱥᱟᱹᱫᱷᱩᱢ ᱥᱮᱡᱟᱜ ᱠᱟᱱᱟ᱾ ᱟᱢ ᱫᱚ ᱩᱱᱠᱩ ᱢᱩᱥᱞᱟᱹ ᱦᱮᱨᱮᱞ ᱴᱷᱮᱡ ᱜᱮ ᱴᱷᱤᱠ, ᱵᱩᱡᱽ ᱠᱮᱫᱟᱢ? ᱢᱩᱥᱞᱟᱹ ᱦᱮᱨᱮᱞ ᱠᱚ ᱫᱟᱵᱟᱣᱮᱫ ᱛᱟᱢᱟ, ᱫᱟᱵᱟᱣ ᱠᱟᱛᱮ ᱠᱚ ᱮᱢᱟᱢ ᱠᱟᱱᱟ, ᱩᱱᱠᱩ ᱴᱷᱮᱡ ᱜᱮ ᱟᱢ ᱫᱚ ᱴᱷᱤᱠ᱾ ᱴᱷᱤᱠ ᱵᱚᱞᱮᱪᱷᱤᱥ᱾ ᱢᱩᱥᱞᱟᱹ ᱞᱟᱜᱟᱣᱤᱧᱟ ᱵᱟᱝ ᱫᱚ ᱦᱚᱲ ᱞᱟᱜᱟᱣᱤᱧᱟ᱾ ᱪᱮᱫ ᱱᱟᱢ ᱢᱮᱱᱫᱟ? ᱟᱢ ᱫᱚ ᱢᱩᱥᱞᱟᱹ ᱠᱚᱲᱟ ᱦᱚᱸ ᱵᱟᱝ ᱪᱟᱹᱭ, ᱦᱚᱲ ᱠᱚᱲᱟ ᱦᱚᱸ ᱵᱟᱝ ᱪᱟᱹᱭ, ᱛᱟᱦᱞᱮ ᱟᱢ ᱫᱚ ᱪᱤᱞᱤ ᱪᱟᱹᱭ? ᱤᱧ ᱪᱮᱫ ᱞᱟᱜᱟᱣᱤᱧ ᱠᱷᱟᱡ, ᱚᱱᱟ ᱫᱚ ᱦᱩᱭᱩᱜ ᱠᱟᱱᱟ ᱠᱚ ᱥᱮᱛᱟ, ᱢᱮᱨᱚᱢ᱾ ᱚᱱᱟ ᱢᱮᱨᱚᱢ ᱫᱚ ᱡᱩᱫᱤ ᱢᱮᱨᱚᱢ ᱟᱨ ᱥᱮᱛᱟ ᱜᱮ ᱡᱩᱫᱤ ᱪᱟᱹᱭ, ᱛᱟᱦᱞᱮ ᱱᱚᱣᱟ ᱠᱚᱫᱚ ᱪᱮᱫ ᱠᱟᱱᱟ? ᱦᱮᱞᱳ ᱜᱟᱭᱥ, ᱱᱩᱭ ᱛᱤᱧ ᱤᱧᱨᱮᱱ ᱢᱩᱥᱞᱟᱹ ᱵᱚᱭᱯᱷᱨᱮᱱᱰ᱾ আসসালামু আলাইকুম বন্ধুগণ। ᱱᱚᱣᱟ ᱠᱚᱫᱚ ᱪᱮᱫ ᱠᱷᱟᱹᱴᱩᱣᱟᱹᱢ ᱢᱮᱱᱛᱮ ᱦᱚᱲ ᱥᱟᱢᱟᱝ ᱨᱮᱫᱚ ᱵᱷᱤᱰᱤᱭᱳ ᱡᱩᱛ ᱠᱟᱛᱮ ᱪᱮᱫ ᱢᱮᱱᱫᱟ ᱡᱮ ᱤᱧ ᱫᱚ ᱱᱩᱭ ᱫᱚ ᱢᱩᱥᱞᱟᱹ ᱦᱮᱨᱮᱞ ᱜᱮ ᱤᱧᱨᱮᱱ ᱵᱚᱭᱯᱷᱨᱮᱱᱰ ᱠᱟᱱᱟᱭ? ᱢᱮᱨᱚᱢ ᱟᱨ ᱥᱮᱛᱟ ᱜᱮ ᱡᱩᱫᱤ ᱟᱢᱨᱮᱱ ᱤᱭᱟᱹ ᱪᱟᱹᱭᱩᱜ ᱠᱟᱱᱟᱢ, ᱟᱢ ᱪᱟᱹᱭᱩᱜ ᱠᱟᱱᱟᱢ, ᱛᱟᱦᱞᱮ ᱱᱩᱭ ᱦᱮᱨᱮᱞ ᱪᱮᱫᱟᱜ ᱚᱱᱠᱟ ᱵᱷᱤᱰᱤᱭᱳ ᱫᱚᱢ ᱡᱩᱛ ᱠᱟᱫᱟ ᱱᱩᱭ ᱥᱚᱸᱜᱮ ᱡᱮ ᱱᱩᱭ ᱫᱚ ᱤᱧᱨᱮᱱ ᱵᱚᱭᱯᱷᱨᱮᱱᱰ ᱠᱟᱱᱟᱭ? ᱢᱟᱱᱮ ᱱᱤᱱᱟᱹᱜ ᱜᱟᱱ ᱞᱟᱡᱟᱣ ᱥᱚᱨᱚᱢ ᱠᱟᱛᱷᱟ, ᱟᱢ ᱜᱮ ᱡᱮ ᱡᱟᱹᱱᱤᱡ ᱵᱟᱢ ᱵᱟᱲᱟᱭᱟ ᱡᱮ ᱤᱧ ᱫᱚ ᱚᱠᱚᱭ ᱥᱚᱸᱜᱮ ᱤᱧ ᱛᱟᱦᱮᱱᱟ᱾ ᱥᱮᱛᱟ ᱥᱚᱸᱜᱮ ᱤᱭᱟᱹ ᱥᱟᱱᱟᱭᱮᱫ ᱠᱷᱟᱱ ᱥᱮᱛᱟ ᱥᱚᱸᱜᱮ ᱜᱮ ᱤᱭᱟᱹ ᱢᱮ, ᱛᱟᱦᱮᱱ ᱢᱮ᱾ ᱱᱚᱝᱠᱟ ᱯᱷᱟᱞᱛᱩ ᱵᱷᱤᱰᱤᱭᱳ ᱡᱩᱛ ᱨᱮᱭᱟᱜ ᱪᱮᱫ ᱫᱚᱨᱠᱟᱨ? কথাটা ঠিকই বলেছেন। ᱤᱧ ᱪᱮᱫ ᱞᱟᱜᱟᱣᱤᱧ ᱠᱷᱟᱡ, ᱚᱱᱟ ᱫᱚ ᱦᱩᱭᱩᱜ ᱠᱟᱱᱟ ᱠᱚ ᱥᱮᱛᱟ, ᱢᱮᱨᱚᱢ᱾ ᱱᱚᱣᱟ ᱫᱚ ᱠᱤᱱᱛᱩ ᱴᱷᱤᱠ ᱜᱮᱢ ᱢᱮᱱ ᱠᱟᱫᱟ ᱡᱮ ᱟᱢ ᱫᱚ ᱢᱮᱨᱚᱢ ᱟᱨ ᱥᱮᱛᱟ ᱜᱮᱢ ᱠᱩᱥᱤᱭᱟᱠᱚᱣᱟ᱾ ᱟᱢ ᱫᱚ ᱩᱱᱠᱩ ᱥᱚᱸᱜᱮ ᱜᱮ ᱵᱷᱟᱹᱞᱤᱢ ᱢᱟᱱᱟᱜᱼᱟ, ᱟᱢ ᱫᱚ ᱢᱟᱹᱱᱢᱤ ᱥᱚᱸᱜᱮ ᱫᱚ ᱵᱟᱢ ᱢᱟᱱᱟᱜᱼᱟ᱾ ᱩᱱᱠᱩ ᱥᱮᱛᱟ ᱥᱚᱸᱜᱮ ᱜᱮ ᱴᱟᱯᱟᱴᱚᱯ ᱦᱚᱪᱚᱜ ᱢᱮ᱾ ᱟᱨ ᱥᱮᱛᱟ ᱦᱚᱸ ᱪᱤᱠᱟ ᱞᱟᱹᱜᱤᱫ ᱪᱚᱢ ᱠᱩᱥᱤᱭᱟᱠᱚ ᱠᱟᱱᱟ, ᱵᱟᱹᱧ ᱵᱩᱡᱽ ᱧᱟᱢ ᱮᱫᱟ᱾ ᱜᱟᱛᱮ ᱠᱚ, ᱞᱟᱹᱭ ᱛᱟᱵᱚᱱ ᱯᱮᱥᱮ, ᱱᱤᱭᱟᱹ ᱵᱮᱸᱜᱟᱲ ᱫᱚ ᱚᱠᱚᱭᱴᱟᱜ ᱦᱮᱨᱮᱞᱟᱜ ᱵᱮᱸᱜᱟᱲ ᱠᱟᱱᱟ ᱵᱚᱞᱮ? ᱱᱚᱣᱟ ᱫᱚ ᱢᱩᱥᱞᱟᱹ ᱦᱮᱨᱮᱞᱟᱜ ᱠᱟᱱᱟ᱾ ᱟᱢ ᱢᱩᱥᱞᱟᱹ ᱦᱮᱨᱮᱞ, ᱩᱱᱤ ᱡᱟᱦᱟᱸᱭ ᱵᱚᱭᱯᱷᱨᱮᱱᱰ ᱢᱮᱛᱟᱭ ᱠᱟᱱᱟ, ᱩᱱᱤᱭᱟᱜ ᱠᱟᱱᱟ ᱡᱟᱹᱱᱤᱡ᱾ ᱚᱱᱟ ᱨᱮᱜᱮᱢ ᱩᱫᱩᱜ ᱵᱟᱲᱟᱭᱮᱫᱟ, ᱢᱩᱥᱞᱟᱹ ᱦᱮᱨᱮᱞᱟᱜ ᱠᱟᱱᱟ᱾ ᱟᱞᱮᱭᱟᱜ ᱫᱚ ᱵᱟᱝ ᱠᱟᱱᱟ, ᱟᱞᱮᱭᱟᱜ ᱫᱚ ᱡᱷᱟᱹᱞ ᱡᱷᱟᱹᱞ ᱛᱟᱦᱮᱱᱟ᱾ ᱵᱩᱡᱽ, ᱱᱚᱣᱟ ᱫᱚ ᱱᱤᱭᱟᱹ ᱜᱮᱱᱰᱟ ᱢᱟᱨᱟᱝ ᱫᱚ ᱢᱩᱥᱞᱟᱹ ᱦᱮᱨᱮᱞᱟᱜ ᱠᱟᱱ ᱜᱮᱭᱟ᱾ ᱳ, ᱟᱨ ᱱᱚᱣᱟ ᱱᱤᱛ ᱟᱹᱱᱤᱡ ᱤᱧ ᱵᱩᱡᱽ ᱮᱫᱟ, ᱱᱚᱣᱟ ᱫᱚ ᱢᱩᱥᱞᱟᱹ ᱦᱮᱨᱮᱞᱟᱜ ᱱᱤᱱ ᱢᱟᱨᱟᱝ ᱠᱟᱱᱛᱮ ᱡᱟᱹᱱᱤᱡ ᱟᱢ ᱫᱚ ᱩᱱᱤ ᱢᱮᱨᱚᱢ ᱟᱨ ᱤᱭᱟᱹᱢ ᱠᱩᱥᱤ, ᱥᱮᱛᱟ ᱴᱷᱮᱡ ᱮᱢ ᱤᱭᱟᱹᱜ ᱠᱟᱱᱟ, ᱱᱤᱛᱚᱜ ᱫᱚ ᱯᱷᱟᱥᱟᱣ ᱦᱚᱪᱚᱜ, ᱥᱮᱛᱟ ᱴᱷᱮᱡ ᱡᱟᱹᱱᱤᱡ ᱮᱢ ᱢᱟᱨᱟᱣ ᱦᱚᱪᱚᱜ ᱠᱟᱱᱟ ᱵᱟᱝ? ᱚᱱᱟ ᱞᱟᱹᱜᱤᱫ ᱛᱮ ᱱᱤᱛᱚᱜ ᱫᱚ ᱱᱚᱝᱠᱟᱱᱟᱜ ᱵᱷᱤᱰᱤᱭᱳᱢ ᱡᱩᱛ ᱫᱟ᱾ ᱱᱤᱛᱚᱜ ᱛᱟᱦᱞᱮ ᱢᱮᱱᱫᱟ ᱢᱩᱥᱞᱟᱹ ᱠᱚᱲᱟ ᱦᱚᱸᱧ ᱠᱩᱥᱤᱭᱟᱠᱚᱣᱟ, ᱦᱚᱲ ᱠᱚᱲᱟ ᱦᱚᱸᱧ ᱠᱩᱥᱤᱭᱟᱠᱚᱣᱟ, ᱤᱧ ᱫᱚ ᱢᱮᱨᱚᱢ ᱟᱨ ᱥᱮᱛᱟ ᱜᱤᱧ ᱠᱩᱥᱤᱭᱟᱠᱚᱣᱟ᱾ ᱢᱮᱨᱚᱢ ᱥᱮᱛᱟ ᱫᱚ ᱱᱤᱱᱟᱹᱜ ᱡᱷᱟᱹᱞ ᱡᱷᱟᱹᱞ ᱩᱫᱩᱜᱼᱟ ᱛᱚ, ᱚᱱᱟ ᱞᱟᱹᱜᱤᱫ ᱜᱮ ᱡᱟᱹᱱᱤᱡ ᱟᱢ ᱫᱚᱢ ᱤᱭᱟᱹᱭᱮᱫᱟ᱾ ᱢᱮᱨᱚᱢ ᱟᱨ ᱥᱮᱛᱟ ᱫᱚ ᱠᱷᱟᱛᱟᱨᱱᱟᱠ ᱢᱟᱨ ᱛᱚ, ᱰᱚᱜᱮ ᱥᱴᱟᱭᱤᱞ ᱛᱮᱠᱚ ᱚᱱᱠᱟᱜ ᱛᱟᱦᱮᱱᱟ, ᱚᱱᱟ ᱞᱟᱹᱜᱤᱫ ᱡᱟᱹᱱᱤᱡ ᱟᱢ ᱫᱚ ᱱᱤᱛᱚᱜ ᱫᱚ ᱦᱚᱲ ᱵᱟᱹᱧ ᱠᱩᱥᱤᱭᱟᱠᱚᱣᱟ᱾ ᱢᱩᱥᱞᱟᱹ ᱦᱮᱨᱮᱞ ᱟᱫᱚ ᱧᱮᱞ ᱠᱮᱫᱟ ᱡᱟᱹᱱᱤᱡ ᱱᱤᱱᱟᱹᱜ ᱠᱟᱹᱴᱤᱡ ᱜᱮᱛᱟᱭᱟ, ᱚᱱᱟ ᱵᱮᱸᱜᱟᱲ ᱥᱟᱜ ᱠᱟᱱᱟ ᱞᱮᱠᱟ᱾ ᱚᱱᱟ ᱞᱟᱹᱜᱤᱫ ᱱᱤᱛᱚᱜ ᱫᱚ ᱢᱮᱱᱫᱟᱹᱧ ᱫᱚ, ᱩᱦᱩᱜ, ᱱᱤᱛᱚᱜ ᱫᱚ ᱠᱚ ᱦᱚᱲ ᱫᱚ ᱢᱩᱥᱞᱟᱹ ᱦᱮᱨᱮᱞᱟᱜ ᱵᱟᱢ ᱢᱚᱴᱟᱣᱟ, ᱦᱚᱲ ᱠᱚᱲᱟᱣᱟᱜ ᱵᱟᱢ ᱢᱚᱴᱟᱣᱟ, ᱱᱤᱛᱚᱜ ᱫᱚ ᱛᱟᱦᱞᱮ ᱡᱷᱟᱹᱞ ᱜᱮᱭᱟ ᱥᱮᱛᱟᱣᱟᱜ ᱟᱨ ᱢᱮᱨᱚᱢᱟᱜ, ᱛᱟᱦᱞᱮ ᱱᱩᱠᱩ ᱥᱟᱶ ᱤᱧ ᱪᱟᱯᱟᱴᱚᱜ ᱠᱟᱹᱱᱟᱹᱧ, ᱚᱱᱟᱜᱮ ᱛᱟᱢ ᱵᱩᱫᱽᱫᱷᱤ ᱫᱚ᱾ ᱚᱱᱟ ᱞᱟᱹᱜᱤᱫ ᱜᱮ ᱟᱢ ᱫᱚ ᱱᱤᱛᱚᱜ ᱫᱚ ᱦᱚᱲ ᱵᱟᱹᱜᱤᱭᱟᱛᱮ ᱫᱚ ᱢᱩᱥᱞᱟᱹ ᱠᱚᱲᱟ ᱦᱚᱸ ᱟᱨ ᱦᱚᱲ ᱠᱚᱲᱟ ᱵᱟᱹᱜᱤᱭᱟᱛᱮ ᱮᱵᱟᱨ ᱱᱤᱛᱚᱜ ᱫᱚ ᱢᱮᱨᱚᱢ ᱟᱨ ᱥᱮᱛᱟ ᱴᱷᱮᱡ ᱮᱢ ᱪᱟᱯᱟᱴᱚᱜ ᱠᱟᱱᱟ᱾ সত্যি? 100% সত্যি। ᱩᱱᱠᱩ ᱢᱮᱨᱚᱢ ᱥᱮᱛᱟ ᱴᱷᱮᱡ ᱜᱮ ᱱᱟᱝᱠᱟ ᱪᱩᱜ ᱢᱮ, ᱛᱟᱦᱞᱮ ᱢᱟᱹᱱᱢᱤ ᱡᱚᱱᱢᱚ ᱠᱷᱩᱥ ᱠᱚ ᱛᱟᱦᱮᱱᱟ, ᱟᱞᱮ ᱠᱚᱲᱟ ᱠᱚ ᱠᱷᱩᱥᱤ ᱞᱮ ᱛᱮᱞᱮ ᱛᱟᱦᱮᱱᱟ, ᱟᱨ ᱩᱱᱠᱩ ᱥᱮᱛᱟ ᱟᱨ ᱤᱭᱟᱹ ᱢᱮᱨᱚᱢ ᱦᱚᱸ ᱡᱚᱢ ᱛᱮᱠᱚ ᱚᱱᱟ ᱢᱚᱡᱟ ᱛᱮᱠᱚ ᱤᱭᱟᱹ ᱢᱮᱭᱟ, ᱴᱟᱯᱟᱴᱚᱯ ᱢᱮᱭᱟ ᱠᱚ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱫᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱟᱹᱱᱤᱡ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚ ᱠᱷᱚᱱ ᱞᱟᱹᱜᱤᱫ ᱫᱚ ᱴᱟᱴᱟ᱾